ᱦᱮ ᱦᱚᱵᱚᱨ 4 ᱟᱹᱠᱷᱤᱨ ᱪᱮᱫᱟᱜ ᱠᱚ ᱵᱮᱱᱟᱣ ᱠᱮᱫᱟ ᱤᱱᱟᱹᱜ ᱢᱚᱡᱽ, ᱤᱱᱟᱹᱜ ᱨᱳᱢᱟᱱᱴᱤᱠ, ᱤᱱᱟᱹᱜ ᱢᱳᱴᱤᱵᱷᱮᱥᱚᱱ ᱫᱚ? ᱜᱟᱛᱮ ᱠᱚ, ᱤᱧ ᱞᱟᱹᱭ ᱯᱮ, ᱱᱮᱛᱟᱨ ᱡᱩᱜᱽ ᱟᱹᱰᱤ ᱡᱟᱹᱥᱛᱤ ᱜᱮ ᱵᱚᱫᱚᱞ ᱮᱱᱟ᱾ ᱟᱜᱟᱨ ᱟᱢᱨᱮᱱ ᱟᱭᱳ ᱵᱟᱵᱟ ᱟᱢ ᱠᱤᱱ ᱡᱚᱛᱚᱱ ᱦᱟᱨᱟ ᱟᱠᱟᱫ ᱢᱮᱭᱟ, ᱦᱟᱨᱟ ᱠᱟᱛᱮ ᱠᱤᱱ ᱵᱟᱯᱞᱟ ᱠᱮᱫ ᱢᱮᱭᱟ, ᱮᱴᱟᱜ ᱦᱚᱯᱚᱱ ᱮᱨᱟ ᱟᱹᱜᱩ ᱠᱟᱛᱮ ᱟᱯᱮ ᱚᱲᱟᱜ ᱨᱮ ᱩᱱᱤ ᱵᱟᱹᱦᱩ ᱠᱩᱲᱤ ᱧᱩᱛᱩᱢ ᱛᱮᱢ ᱫᱚᱦᱚ ᱠᱮᱫᱮᱭᱟ, ᱟᱨ ᱟᱢᱨᱮᱱ ᱟᱭᱳ ᱵᱟᱵᱟ ᱛᱤᱠᱤᱱ ᱫᱚ ᱩᱱᱠᱤᱱ ᱫᱚ ᱟᱹᱠᱤᱱ ᱨᱮᱱ ᱠᱩᱲᱤ ᱞᱮᱠᱟ ᱧᱩᱛᱩᱢ ᱟᱱᱟᱜ ᱠᱟᱛᱮ ᱠᱤᱱ ᱫᱚᱦᱚᱭᱮᱫᱮᱭᱟ᱾ ᱞᱮᱠᱤᱱ ᱢᱮᱱᱠᱷᱟᱱ ᱩᱱᱤ ᱵᱟᱹᱦᱩ ᱠᱩᱲᱤ ᱜᱮ ᱟᱢᱨᱮᱱ ᱟᱭᱳ ᱵᱟᱵᱟ ᱩᱱᱠᱤᱱ ᱥᱟᱶ ᱟᱹᱰᱤ ᱵᱟᱹᱲᱤᱡ ᱮ ᱵᱮᱵᱚᱦᱟᱨᱟ, ᱡᱟᱦᱟᱸ ᱫᱚ ᱟᱢ ᱚᱱᱟ ᱥᱚᱢᱚᱭ ᱟᱢᱨᱮᱱ ᱟᱭᱳ ᱵᱟᱵᱟ ᱵᱟᱢ ᱧᱮᱞ ᱫᱟᱲᱮᱭᱟᱠᱤᱱᱟ, ᱠᱤᱭᱩᱸᱠᱤ ᱟᱢ ᱚᱱᱟ ᱥᱚᱢᱚᱭ ᱠᱟᱹᱢᱤᱢ ᱪᱟᱞᱟᱣ ᱠᱚᱜᱼᱟ, ᱭᱟ ᱯᱷᱤᱨ ᱡᱟᱦᱟᱸᱭ ᱱᱚᱠᱨᱤ ᱪᱟᱹᱠᱨᱤ ᱢᱮᱱᱟᱜ ᱛᱟᱠᱚ ᱠᱷᱟᱱ ᱱᱚᱠᱨᱤ ᱪᱟᱹᱠᱨᱤ ᱞᱟᱹᱜᱤᱫ ᱠᱚ ᱪᱟᱞᱟᱣ ᱠᱚᱜᱼᱟ᱾ ᱞᱮᱠᱤᱱ ᱚᱱᱟ ᱥᱚᱢᱚᱭ ᱨᱮᱜᱮ ᱟᱢᱨᱮᱱ ᱟᱭᱳ ᱵᱟᱵᱟ ᱵᱟᱹᱠᱤᱱ ᱫᱟᱲᱮᱭᱟᱜᱼᱟ, ᱩᱱ ᱜᱷᱟᱹᱲᱤᱡ ᱵᱟᱹᱠᱤᱱ ᱠᱟᱹᱢᱤ ᱫᱟᱲᱮᱭᱟᱜᱼᱟ, ᱵᱟᱹᱠᱤᱱ ᱛᱟᱲᱟᱢ ᱫᱟᱲᱮᱭᱟᱜᱼᱟ, ᱟᱹᱠᱤᱱ ᱛᱮ ᱫᱟᱜ ᱫᱟᱠᱟ ᱵᱟᱹᱠᱤᱱ ᱥᱩᱨ ᱫᱟᱲᱮᱭᱟᱜᱼᱟ᱾ ᱩᱱ ᱜᱷᱟᱹᱲᱤᱡ ᱫᱚ ᱟᱢᱨᱮᱱ ᱵᱟᱹᱦᱩ ᱠᱩᱲᱤ ᱫᱚ ᱩᱱᱠᱤᱱ ᱫᱚ ᱯᱩᱨᱟᱹᱭ ᱥᱟᱛᱟᱣ ᱠᱤᱱᱟ, ᱭᱟ ᱯᱷᱤᱨ ᱯᱩᱨᱟᱹᱭ ᱡᱷᱟᱜᱽᱲᱟ ᱛᱟᱯᱟᱢ ᱠᱤᱱᱟ, ᱭᱟ ᱯᱷᱤᱨ ᱵᱟᱭ ᱮᱢᱟᱣ ᱠᱤᱱᱟ᱾ ᱟᱠᱥᱟᱨ ᱱᱮᱛᱟᱨ ᱱᱤᱭᱟᱹ ᱡᱤᱱᱫᱜᱤ ᱨᱮ ᱡᱟᱹᱨᱩᱲ ᱱᱤᱭᱟᱹ ᱠᱟᱛᱷᱟ ᱯᱮ ᱟᱸᱡᱚᱢ ᱠᱟᱜ ᱛᱟᱵᱚᱱ ᱜᱮᱭᱟ ᱟᱭᱢᱟ ᱦᱚᱲ ᱠᱷᱚᱱ, ᱭᱟ ᱯᱷᱤᱨ ᱯᱮ ᱧᱮᱞᱮᱫ ᱠᱟᱱ ᱜᱮᱭᱟ ᱢᱮᱫ ᱛᱮᱦᱚᱸ ᱠᱤ ᱯᱷᱟᱞᱱᱟ ᱵᱟᱹᱱᱩᱭ ᱠᱷᱟᱱ ᱟᱡ ᱨᱮᱱ ᱟᱭᱳ ᱵᱟᱵᱟ ᱧᱮᱞ ᱠᱤᱱ ᱢᱮ ᱪᱮᱫ ᱞᱮᱠᱟᱭ ᱥᱟᱛᱟᱣᱮᱫ ᱠᱤᱱᱟ, ᱭᱟ ᱯᱷᱤᱨ ᱠᱚᱲᱟ ᱛᱟᱦᱮᱱ ᱛᱩᱞᱩᱡ ᱦᱚᱸ ᱵᱟᱹᱦᱩ ᱠᱩᱲᱤ ᱚᱱᱠᱟ ᱢᱮᱱᱟᱜ ᱠᱚᱣᱟ ᱠᱤ ᱠᱚᱲᱟᱣᱟᱜ ᱠᱟᱛᱷᱟ ᱨᱮ ᱵᱟᱭ ᱪᱟᱞᱟᱜᱼᱟ ᱟᱨ ᱠᱩᱲᱤᱭᱟᱜ ᱠᱟᱛᱷᱟ ᱨᱮ ᱠᱚᱲᱟᱭ ᱪᱟᱞᱟᱜᱼᱟ, ᱟᱨ ᱡᱟᱦᱟᱸᱭ ᱠᱤᱱ ᱡᱚᱱᱚᱢ ᱦᱟᱨᱟ ᱞᱮᱫᱮᱭᱟ ᱟᱨ ᱠᱤᱱ ᱟᱹᱥᱩᱞ ᱦᱟᱨᱟ ᱞᱮᱫᱮᱭᱟ, ᱩᱱᱤ ᱠᱚᱲᱟ ᱟᱡ ᱨᱮᱱ ᱟᱭᱳ ᱵᱟᱵᱟ ᱦᱚᱸ ᱵᱟᱭ ᱧᱮᱞ ᱫᱟᱲᱮᱭᱟᱠᱤᱱᱟ᱾ ᱩᱱᱤ ᱠᱩᱲᱤ ᱠᱟᱠᱷᱟᱱ ᱛᱮ, ᱩᱱᱤ ᱵᱟᱹᱦᱩ ᱠᱩᱲᱤ ᱠᱟᱠᱷᱟᱱ ᱛᱮ, ᱡᱟᱦᱟᱸᱭ ᱠᱚ ᱚᱱᱠᱟ ᱵᱟᱹᱦᱩ ᱠᱩᱲᱤ ᱦᱮᱱᱟᱜ ᱯᱮ ᱠᱷᱟᱱ ᱞᱟᱜᱟ ᱩᱰᱩᱝ ᱠᱚᱣᱟ, ᱠᱤᱭᱩᱸᱠᱤ ᱩᱱᱤ ᱫᱚ ᱵᱟᱭ ᱡᱚᱛᱚᱱ ᱦᱟᱨᱟ ᱞᱮᱫ ᱢᱮᱭᱟ ᱟᱨ ᱩᱱᱤ ᱫᱚ ᱛᱚᱣᱟ ᱱᱩᱱᱩ ᱛᱮᱫᱚ ᱵᱟᱭ ᱦᱟᱨᱟ ᱞᱮᱫ ᱢᱮᱭᱟ ᱟᱨ ᱵᱟᱭ ᱵᱟᱯᱞᱟ ᱞᱮᱫ ᱢᱮᱭᱟ᱾ ᱚᱱᱟᱛᱮ ᱚᱱᱠᱟᱱ ᱵᱟᱹᱦᱩ ᱠᱩᱲᱤ ᱫᱚ ᱡᱟᱹᱨᱩᱲ ᱯᱮ ᱞᱟᱜᱟ ᱩᱰᱩᱝ ᱠᱚᱣᱟ᱾ ᱟᱨ ᱦᱮᱸ ᱠᱩᱲᱤ, ᱟᱯᱮ ᱦᱚᱸᱧ ᱢᱮᱛᱟ ᱯᱮᱭᱟ, ᱯᱞᱤᱡᱽ ᱟᱯᱮ ᱫᱚ ᱟᱯᱮ ᱚᱲᱟᱜ ᱠᱷᱚᱱ ᱯᱮ ᱩᱰᱩᱝ ᱦᱮᱡ ᱠᱟᱱᱟ ᱡᱟᱶᱟᱭ ᱚᱲᱟᱜ, ᱞᱮᱠᱤᱱ ᱡᱟᱶᱟᱭ ᱚᱲᱟᱜ ᱨᱮᱱ ᱫᱚ ᱵᱩᱡᱷᱟᱹᱣ ᱯᱮ, ᱟᱯᱮ ᱫᱚ ᱢᱤᱫᱴᱮᱱ ᱵᱟᱹᱦᱩ ᱠᱩᱲᱤ ᱠᱟᱱᱟ ᱯᱮ᱾ ᱟᱨ ᱵᱟᱹᱦᱩ ᱠᱩᱲᱤ ᱢᱚᱛᱞᱚᱵ ᱮᱠ ᱩᱱᱠᱩ ᱨᱮᱱ ᱠᱩᱲᱤ ᱜᱤᱫᱽᱨᱟᱹ ᱜᱮᱵᱮᱱ ᱦᱩᱭᱱᱟ, ᱩᱱᱤ ᱠᱚᱲᱟ ᱨᱮᱱ ᱟᱡ ᱜᱚᱜᱚ ᱨᱮᱱ ᱠᱩᱲᱤ ᱜᱤᱫᱽᱨᱟᱹ ᱜᱮᱵᱮᱱ ᱦᱩᱭᱱᱟ, ᱞᱮᱠᱤᱱ ᱟᱹᱰᱤ ᱜᱟᱞᱟᱛ ᱯᱮ ᱵᱮᱵᱚᱦᱟᱨᱮᱫ ᱠᱟᱱᱟ᱾ ᱚᱱᱠᱟ ᱫᱚ ᱵᱟᱝ ᱞᱮᱠ ᱠᱟᱱᱟ ᱭᱟᱨ, ᱚᱱᱠᱟ ᱫᱚ ᱵᱟᱝ ᱞᱮᱠ ᱠᱟᱱᱟ᱾ ᱞᱮᱠᱤᱱ ᱱᱤᱭᱟᱹ ᱠᱚ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱮᱫᱟ, ᱱᱤᱭᱟᱹ ᱵᱷᱤᱰᱤᱭᱳ ᱧᱮᱞ ᱠᱟᱛᱮ ᱦᱟᱨ ᱥᱚᱢᱟᱡᱽ ᱨᱮᱱ ᱦᱚᱲ, ᱦᱟᱨ ᱥᱚᱢᱟᱡᱽ, ᱦᱟᱨ ᱟᱛᱳ ᱨᱮ ᱦᱚᱲ ᱠᱚ ᱥᱩᱫᱷᱟᱹᱨ ᱪᱟᱵᱟᱜ ᱛᱟᱵᱚᱱᱟ, ᱠᱩᱲᱤ ᱠᱚ ᱥᱩᱫᱷᱟᱹᱨᱚᱜ ᱛᱟᱵᱚᱱ ᱢᱟ, ᱵᱟᱞᱠᱤ ᱱᱤᱭᱟᱹ ᱵᱷᱤᱰᱤᱭᱳ ᱧᱮᱞ ᱠᱟᱛᱮ ᱚᱱᱠᱟ ᱠᱚ ᱯᱟᱜᱽᱞᱟ ᱯᱟᱜᱽᱞᱤᱜ ᱛᱟᱵᱚᱱ᱾ ᱯᱞᱤᱡᱽ ᱡᱟᱹᱨᱩᱲ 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 ᱵᱷᱤᱰᱤᱭᱳ ᱯᱮ ᱥᱮᱭᱟᱨ ᱛᱟᱵᱚᱱᱟ᱾ ᱱᱤᱝᱠᱟᱹᱱ ᱦᱟᱨ ᱯᱚᱨᱤᱵᱟᱨ ᱥᱟᱶ ᱱᱤᱭᱟᱹ ᱜᱷᱚᱴᱚᱱᱟ ᱧᱮᱞᱚᱜ ᱦᱩᱭᱩᱜ ᱠᱟᱱᱟ ᱟᱨ ᱵᱚᱱ ᱧᱮᱞ ᱧᱟᱢᱮᱫ ᱠᱟᱱᱟ, ᱚᱱᱟ ᱞᱟᱹᱜᱤᱫ ᱛᱮ ᱵᱷᱤᱰᱤᱭᱳ ᱡᱟᱹᱨᱩᱲ ᱯᱮ ᱥᱮᱭᱟᱨ ᱛᱟᱵᱚᱱᱟ᱾ ᱳᱠᱮ᱾